Hi guys, I am Priya Ranjan Murmu this side. ᱠᱟᱛᱷᱟ ᱨᱮᱠᱚ ᱢᱮᱱᱟ ᱡᱮ ᱛᱟᱲᱟᱢ ᱟᱠᱟᱢ ᱛᱟᱦᱮᱱ ᱠᱷᱟᱱ ᱛᱤᱭᱟᱹᱜ ᱜᱮᱭᱟᱢ᱾ ᱪᱮᱫᱟᱜ ᱠᱚ ᱢᱮᱱ ᱠᱟᱫᱟ? ᱢᱤᱫ ᱫᱷᱟᱣ ᱢᱤᱫᱴᱮᱱ ᱥᱟᱭᱮᱱᱴᱤᱥᱴ ᱮᱠᱥᱯᱮᱨᱤᱢᱮᱱᱴ ᱞᱟᱹᱜᱤᱫ ᱢᱤᱫᱴᱮᱱ ᱜᱟᱹᱰᱭᱟᱹ ᱨᱮ ᱢᱟᱨᱟᱝ ᱦᱟᱹᱠᱩ ᱟᱨ ᱠᱤᱪᱷᱩ ᱠᱟᱹᱴᱤᱡ ᱦᱟᱹᱠᱩ ᱟᱲᱟᱜ ᱠᱚᱣᱟ᱾ ᱟᱫᱚ ᱧᱮᱞᱟᱭ ᱡᱮ ᱩᱱᱤ ᱢᱟᱨᱟᱝ ᱦᱟᱹᱠᱩ ᱫᱚ ᱠᱟᱹᱴᱤᱡ ᱦᱟᱹᱠᱩᱭ ᱡᱚᱢᱮᱫ ᱠᱚᱣᱟ᱾ ᱟᱫᱚ ᱠᱷᱟᱱ ᱫᱚ ᱩᱱᱤ ᱢᱚᱱᱮᱭᱟ ᱡᱮ ᱱᱩᱠᱩ ᱠᱟᱹᱴᱤᱡ ᱦᱟᱹᱠᱩ ᱵᱟᱧᱪᱟᱣ ᱞᱟᱹᱜᱤᱫ ᱩᱱᱤ ᱜᱟᱹᱰᱭᱟᱹ ᱛᱟᱞᱟᱨᱮ ᱢᱤᱫᱴᱮᱱ ᱠᱟᱹᱪ ᱮ ᱵᱟᱹᱭᱥᱟᱹᱣᱟ, ᱡᱟᱛᱮ ᱢᱟᱨᱟᱝ ᱦᱟᱹᱠᱩ ᱱᱚᱛᱮ ᱟᱞᱚᱭ ᱯᱟᱨᱚᱢ ᱫᱟᱲᱮᱭᱟᱜ ᱢᱟ᱾ ᱟᱫᱚ ᱚᱱᱟ ᱵᱟᱹᱭᱥᱟᱹᱣ ᱠᱷᱟᱱᱮ ᱩᱱᱤ ᱟᱫᱚ ᱡᱚᱠᱷᱚᱱ ᱜᱮ ᱢᱟᱨᱟᱝ ᱦᱟᱹᱠᱩ ᱚᱱᱮ ᱯᱟᱨᱚᱢ ᱨᱮᱱᱟᱜ ᱮ ᱪᱮᱥᱴᱟᱭᱟ, ᱩᱱ ᱠᱷᱟᱱ ᱜᱮ ᱠᱟᱹᱪ ᱨᱮ ᱛᱟᱹᱯᱤᱧᱚᱜᱼᱟᱭ ᱟᱨ ᱨᱩᱣᱟᱹᱲᱟ᱾ ᱡᱚᱠᱷᱚᱱ ᱜᱮ ᱪᱟᱞᱟᱜᱼᱟᱭ, ᱩᱱ ᱜᱮ ᱯᱟᱨᱚᱢ ᱨᱮᱱᱟᱜ ᱮ ᱨᱤᱠᱟᱹᱭᱟ, ᱩᱱ ᱠᱷᱟᱱ ᱜᱮ ᱛᱟᱹᱯᱤᱧᱚᱜᱼᱟᱭ ᱟᱨ ᱨᱩᱣᱟᱹᱲᱟ᱾ ᱚᱱᱠᱟ ᱜᱮ ᱡᱚᱠᱷᱚᱱ ᱵᱟᱨ ᱵᱟᱨᱮ ᱛᱟᱹᱯᱤᱧᱟ, ᱚᱱᱠᱟ ᱜᱮ ᱟᱨ ᱵᱟᱨ ᱵᱟᱨᱮ ᱨᱤᱠᱟᱹᱭᱟ ᱡᱮ ᱯᱟᱨᱚᱢ ᱞᱟᱹᱜᱤᱫ, ᱢᱮᱱᱠᱷᱟᱱ ᱵᱟᱭ ᱯᱟᱨᱚᱢ ᱫᱟᱲᱮᱭᱟᱜᱼᱟ᱾ ᱵᱟᱨ ᱵᱟᱨᱮ ᱪᱮᱥᱴᱟᱭᱟ ᱡᱮ ᱤᱧ ᱡᱟᱦᱟᱸ ᱞᱮᱠᱟ ᱛᱤᱧ ᱯᱟᱨᱚᱢᱚᱜᱼᱟ, ᱢᱮᱱᱠᱷᱟᱱ ᱵᱟᱭ ᱫᱟᱲᱮᱭᱟᱜᱼᱟ᱾ ᱟᱹᱰᱤ ᱫᱷᱟᱣ ᱱᱚᱣᱟ ᱪᱮᱥᱴᱟᱭᱟ ᱡᱮ ᱤᱧ ᱚᱸᱰᱮ ᱯᱟᱨᱚᱢ ᱨᱮᱱᱟᱜ ᱮ ᱨᱤᱠᱟᱹᱭᱟ, ᱵᱟᱭ ᱯᱟᱨᱚᱢ ᱫᱟᱲᱮᱭᱟᱜᱼᱟ᱾ ᱟᱫᱚ ᱯᱷᱟᱭᱱᱟᱞᱤ ᱟᱡ ᱱᱚᱣᱟ ᱢᱚᱱ ᱨᱮ ᱵᱟᱹᱭᱥᱟᱹᱣᱟ ᱡᱮ ᱤᱧ ᱱᱚᱰᱮ ᱠᱷᱚᱱ ᱫᱚ ᱚᱱᱛᱮ ᱵᱟᱹᱧ ᱯᱟᱨᱚᱢ ᱫᱟᱲᱮᱭᱟᱜᱼᱟ, ᱩᱱᱠᱩ ᱥᱮᱫ ᱫᱚ ᱤᱧ ᱫᱚ ᱪᱟᱞᱟᱣ ᱜᱮ ᱵᱟᱹᱧ ᱪᱟᱞᱟᱣ ᱫᱟᱲᱮᱭᱟᱜᱼᱟ, ᱱᱚᱝᱠᱟ ᱢᱚᱱᱮᱭᱟ᱾ ᱪᱮ ᱟᱫᱚ ᱟᱡ ᱟᱫᱚ ᱚᱱᱟ ᱪᱮᱫ ᱦᱚᱸ ᱵᱟᱭ ᱪᱤᱠᱟᱹᱭᱟ, ᱟᱫᱚ ᱟᱡ ᱛᱤᱱ ᱢᱟᱨᱟᱝ ᱡᱟᱭᱜᱟ ᱨᱮ ᱫᱟᱬᱟᱱ ᱠᱟᱱ ᱛᱟᱦᱮᱱᱟ, ᱩᱱ ᱢᱟᱨᱟᱝ ᱡᱟᱭᱜᱟ ᱨᱮᱜᱮ ᱛᱟᱦᱮᱱᱟᱭ᱾ ᱠᱤᱪᱷᱩ ᱫᱤᱱ ᱯᱚᱨᱮ ᱚᱱᱟ ᱥᱟᱭᱮᱱᱴᱤᱥᱴ ᱫᱚ ᱚᱱᱟ ᱠᱟᱹᱪ ᱮ ᱚᱪᱚᱜ ᱜᱤᱰᱤ ᱠᱟᱜᱼᱟ᱾ ᱢᱮᱱᱠᱷᱟᱱ ᱢᱤᱫᱴᱮᱱ ᱡᱤᱱᱤᱥ ᱮ ᱧᱮᱞᱟ ᱡᱮ ᱩᱱᱤ ᱦᱟᱹᱠᱩ ᱫᱚ ᱮᱴᱟᱜ ᱥᱮᱫ ᱵᱟᱭ ᱪᱟᱞᱟᱜ ᱠᱟᱱᱟ, ᱜᱚᱴᱟ ᱠᱚ ᱫᱟᱬᱟ ᱵᱟᱲᱟᱭᱟ, ᱢᱮᱱᱠᱷᱟᱱ ᱩᱱᱤ ᱦᱟᱹᱠᱩ ᱡᱚᱢ ᱞᱟᱹᱜᱤᱫ ᱵᱟᱭ ᱨᱤᱠᱟᱹᱭᱮᱫᱼᱟ᱾ ᱛᱚ ᱚᱱᱠᱟ ᱠᱟᱛᱮ ᱠᱤᱪᱷᱩ ᱫᱤᱱ ᱯᱟᱨᱚᱢᱚᱜᱼᱟ᱾ ᱠᱤᱪᱷᱩ ᱫᱤᱱ ᱯᱚᱨ ᱟᱫᱚ ᱩᱱᱤ ᱦᱟᱹᱠᱩ ᱚᱱᱟ ᱚᱸᱰᱮ ᱜᱮ ᱜᱩᱡᱩᱜᱼᱟᱭ᱾ ᱥᱤᱨᱯ ᱱᱚᱣᱟ ᱠᱷᱟᱹᱛᱤᱨ ᱮ ᱜᱚᱡ ᱮᱱᱟ ᱡᱮ ᱩᱱᱤ ᱦᱟᱹᱠᱩ ᱟᱡ ᱯᱟᱨᱚᱢ ᱨᱮᱱᱟᱜ ᱜᱮ ᱵᱟᱭ ᱨᱤᱠᱟᱹ ᱞᱮᱫᱼᱟ, ᱟᱡ ᱠᱚᱢᱯᱷᱳᱨᱴ ᱡᱳᱱ ᱨᱮᱜᱮ ᱛᱟᱦᱮᱱᱟ, ᱟᱡ ᱯᱟᱨᱚᱢ ᱨᱮᱱᱟᱜ ᱜᱮ ᱵᱟᱭ ᱨᱤᱠᱟᱹ ᱞᱮᱫᱼᱟ᱾ ᱱᱟᱥᱮ ᱦᱚᱸ ᱡᱮ ᱟᱨᱚᱧ ᱪᱮᱥᱴᱟᱭᱟ ᱯᱟᱨᱚᱢᱟᱹᱧ, ᱚᱱᱟ ᱨᱤᱠᱟᱹ ᱜᱮ ᱵᱟᱭ ᱨᱤᱠᱟᱹ ᱞᱮᱫᱼᱟ᱾ ᱱᱚᱝᱠᱟ ᱜᱮ ᱟᱵᱚᱣᱟᱜ ᱡᱤᱭᱚᱱ ᱨᱮᱦᱚᱸ ᱟᱹᱰᱤ ᱦᱚᱲ ᱜᱮ ᱠᱚᱢᱯᱷᱳᱨᱴ ᱡᱳᱱ ᱠᱷᱚᱱ ᱜᱮ ᱵᱟᱠᱚ ᱩᱰᱩᱠ ᱫᱟᱲᱮᱭᱟᱜᱼᱟ᱾ ᱟᱹᱰᱤ ᱦᱚᱲ ᱜᱮ ᱟᱹᱰᱤ ᱠᱤᱪᱷᱩ ᱠᱟᱹᱢᱤ ᱨᱮᱱᱟᱜ ᱠᱚ ᱨᱤᱠᱟᱹᱭᱟ, ᱢᱮᱱᱠᱷᱟᱱ ᱡᱚᱠᱷᱚᱱ ᱠᱟᱹᱪ ᱨᱮ ᱛᱟᱹᱯᱤᱧ ᱠᱟᱛᱮ ᱠᱚ ᱨᱩᱣᱟᱹᱲ ᱦᱤᱡᱩᱜᱼᱟ, ᱟᱨᱚ ᱡᱚᱠᱷᱚᱱ ᱠᱟᱹᱢᱤ ᱨᱮᱱᱟᱜ ᱠᱚ ᱨᱤᱠᱟᱹᱭᱟ, ᱵᱟᱨ ᱵᱟᱨ ᱡᱚᱠᱷᱚᱱ ᱠᱚ ᱛᱟᱹᱯᱤᱧ ᱠᱟᱛᱮ ᱠᱚ ᱨᱩᱣᱟᱹᱲᱟ, ᱟᱫᱚ ᱟᱹᱰᱤ ᱦᱚᱲ ᱜᱮ ᱱᱚᱝᱠᱟ ᱠᱚ ᱢᱚᱱᱮᱭᱟ ᱡᱮ ᱱᱚᱣᱟ ᱠᱟᱹᱪ ᱫᱚ ᱦᱚᱭᱛᱳ ᱛᱤᱥ ᱦᱚᱸ ᱵᱟᱝ ᱥᱚᱨᱟᱜᱼᱟ, ᱡᱤᱭᱚᱱ ᱠᱷᱚᱱ ᱛᱤᱥ ᱦᱚᱸ ᱵᱟᱝ ᱥᱚᱨᱟᱜᱼᱟ᱾ ᱢᱮᱱᱠᱷᱟᱱ ᱱᱚᱝᱠᱟ ᱫᱚ ᱵᱟᱝ ᱦᱩᱭᱩᱜᱼᱟ᱾ ᱪᱮᱫᱟᱜ ᱥᱮ ᱠᱟᱛᱷᱟ ᱨᱮᱠᱚ ᱢᱮᱱᱟ ᱡᱮ ᱛᱟᱲᱟᱢ ᱟᱠᱟᱢ ᱛᱟᱦᱮᱱ ᱠᱷᱟᱱ ᱛᱤᱭᱟᱹᱜ ᱜᱮᱭᱟᱢ᱾ ᱪᱮᱫᱟᱜ ᱠᱚ ᱢᱮᱱ ᱠᱟᱫᱟ? ᱪᱮᱫᱟᱜ ᱥᱮ ᱢᱤᱫ ᱫᱤᱱ ᱵᱟᱝ ᱢᱤᱫ ᱫᱤᱱ ᱱᱚᱝᱠᱟᱱ ᱫᱤᱱ ᱦᱤᱡᱩᱜᱼᱟ ᱡᱮ ᱚᱱᱟ ᱠᱟᱹᱪ ᱫᱚ ᱟᱢᱟᱜ ᱡᱤᱭᱚᱱ ᱠᱷᱚᱱ ᱥᱚᱨᱟᱜᱼᱟ᱾ ᱟᱨ ᱚᱱᱟ ᱫᱤᱱ ᱫᱚ ᱛᱤᱥ ᱦᱤᱡᱩᱜᱼᱟ, ᱚᱱᱟ ᱫᱚ ᱟᱢ ᱥᱮ ᱤᱧ ᱚᱠᱚᱭ ᱦᱚᱸ ᱵᱟᱞᱟᱝ ᱞᱟᱹᱭ ᱫᱟᱲᱮᱭᱟᱜᱼᱟ᱾ ᱢᱮᱱᱠᱷᱟᱱ ᱢᱤᱫᱴᱮᱱ ᱠᱟᱛᱷᱟ ᱫᱚ ᱥᱟᱹᱨᱤᱭᱟ ᱡᱮ ᱡᱩᱫᱤ ᱟᱢ ᱠᱟᱹᱢᱤ ᱟᱠᱟᱢ ᱛᱟᱦᱮᱱᱟ, ᱟᱢ ᱮᱯᱷᱳᱨᱴ ᱟᱠᱟᱢ ᱛᱟᱦᱮᱱᱟ, ᱪᱮᱥᱴᱟ ᱟᱠᱟᱢ ᱛᱟᱦᱮᱱᱟ, ᱨᱤᱠᱟᱹ ᱟᱠᱟᱢ ᱛᱟᱦᱮᱱᱟ, ᱛᱟᱦᱚᱞᱮ ᱠᱷᱟᱱ ᱫᱚ ᱢᱤᱫ ᱫᱤᱱ ᱵᱟᱝ ᱢᱤᱫ ᱫᱤᱱ ᱟᱢ ᱦᱚᱸ ᱥᱚᱯᱷᱚᱞᱮᱢ ᱵᱮᱱᱟᱜ ᱜᱮᱭᱟ᱾ ᱟᱨ ᱩᱱ ᱫᱚ ᱟᱢᱟᱜ ᱥᱟᱱᱟᱢᱟᱜ ᱠᱩᱠᱢᱩ ᱠᱚᱢ ᱯᱩᱨᱟᱹᱣ ᱫᱟᱲᱮᱭᱟᱜᱼᱟ, ᱟᱢᱟᱜ ᱡᱚᱛᱚ ᱜᱳᱞ ᱠᱚᱢ ᱮᱪᱤᱵᱷ ᱫᱟᱲᱮᱭᱟᱜᱼᱟ᱾ ᱟᱨ ᱠᱟᱛᱷᱟ ᱫᱚ ᱱᱤᱭᱟᱹ ᱜᱮ ᱡᱮ ᱟᱢ ᱦᱟᱹᱨᱮᱢ ᱢᱟᱱᱟᱣᱟ ᱥᱮ ᱵᱟᱝ᱾ ᱥᱤ, ᱵᱤ ᱟᱱᱥᱴᱚᱯᱮᱵᱚᱞ᱾ ᱟᱹᱰᱤ ᱦᱚᱲ ᱜᱮ ᱡᱤᱭᱚᱱ ᱨᱮ ᱱᱚᱣᱟ ᱠᱚ ᱢᱚᱱᱮᱭᱟ ᱡᱮ ᱤᱧ ᱵᱮᱥᱤ ᱠᱤᱥᱟᱹᱬ ᱵᱟᱹᱧ ᱵᱮᱱᱟᱣ ᱫᱟᱲᱮᱭᱟᱜᱼᱟ, ᱤᱧ ᱢᱟᱨᱟᱝ ᱦᱚᱲ ᱵᱟᱹᱧ ᱵᱮᱱᱟᱣ ᱫᱟᱲᱮᱭᱟᱜᱼᱟ, ᱤᱧ ᱥᱟᱠᱥᱮᱥ ᱵᱟᱹᱧ ᱧᱟᱢ ᱫᱟᱲᱮᱭᱟᱜᱼᱟ, ᱯᱷᱮᱞᱤᱭᱚᱨ ᱜᱤᱧ ᱛᱟᱦᱮᱱᱟ᱾ ᱚᱠᱚᱭ ᱟᱹᱰᱤ ᱦᱚᱲ ᱟᱹᱰᱤ ᱨᱚᱠᱚᱢ ᱠᱚ, ᱟᱫᱚ ᱚᱱᱠᱟ ᱠᱚ ᱢᱚᱱᱮᱭᱟ ᱡᱮ ᱩᱱᱠᱩ ᱢᱤᱫᱴᱮᱱ ᱵᱟᱦᱟᱱᱟ ᱠᱚ ᱩᱫᱩᱜᱟ ᱡᱟᱦᱟᱱᱟᱜ ᱨᱮᱜᱮ, ᱤᱧ ᱠᱤᱥᱟᱹᱬ ᱵᱟᱹᱧ ᱵᱮᱱᱟᱣ ᱫᱟᱲᱮᱭᱟᱜᱼᱟ ᱪᱮᱫᱟᱜ ᱥᱮ ᱤᱧ ᱯᱚᱨᱤᱠᱠᱷᱟ ᱨᱮ ᱵᱟᱹᱧ ᱯᱟᱥ ᱠᱟᱫᱟ ᱪᱮᱫᱟᱜ ᱥᱮ, ᱟᱹᱰᱤ ᱠᱤᱪᱷᱩ ᱵᱟᱦᱟᱱᱟ ᱠᱚ ᱩᱫᱩᱜᱟ ᱡᱟᱦᱟᱱᱟᱜ ᱨᱮᱜᱮ, ᱤᱧ ᱱᱚᱝᱠᱟ ᱢᱤᱱᱟᱹᱧᱟ ᱪᱮᱫᱟᱜ ᱥᱮ ᱱᱚᱝᱠᱟ, ᱟᱹᱰᱤ ᱠᱤᱪᱷᱩ ᱵᱟᱦᱟᱱᱟ ᱠᱚ ᱩᱫᱩᱜᱟ᱾ ᱢᱮᱱᱠᱷᱟᱱ ᱟᱢ ᱫᱚ ᱱᱚᱝᱠᱟ ᱵᱟᱦᱟᱱᱟ ᱟᱞᱚᱢ ᱩᱫᱩᱜᱟ᱾ ᱟᱢ ᱟᱢᱟᱜ ᱠᱟᱹᱢᱤ ᱪᱮᱛᱟᱱ ᱯᱷᱳᱠᱟᱥᱚᱜ ᱢᱮ, ᱠᱟᱹᱢᱤ ᱨᱤᱠᱟᱹ ᱟᱠᱟ ᱛᱟᱦᱮᱱ ᱢᱮ, ᱪᱮᱥᱴᱟ ᱟᱠᱟ ᱛᱟᱦᱮᱱ ᱢᱮ, ᱟᱢᱟᱜ ᱮᱯᱷᱳᱨᱴ ᱟᱞᱚᱢ ᱠᱚᱢ ᱛᱟᱢᱟ᱾ ᱡᱟᱦᱟᱸ ᱯᱷᱤᱞᱰ ᱨᱮᱢ ᱪᱟᱞᱟᱜᱼᱟ, ᱚᱱᱟ ᱡᱚᱛᱚ ᱯᱷᱤᱞᱰ ᱨᱮᱜᱮ ᱯᱷᱮᱞᱤᱭᱚᱨ ᱫᱚᱢ ᱧᱟᱢ ᱠᱚᱜᱮᱭᱟ᱾ ᱪᱮᱫᱟᱜ ᱥᱮ 90% ᱦᱚᱲ ᱠᱚ ᱯᱷᱮᱞᱤᱭᱚᱨᱚᱜᱼᱟ᱾ ᱟᱹᱰᱤ ᱦᱚᱲᱮᱢ ᱟᱸᱡᱚᱢ ᱠᱚᱣᱟ ᱡᱮ ᱞᱟᱹᱭᱟᱠᱚ, "ᱤᱧ IAS ᱯᱚᱨᱤᱠᱠᱷᱟ ᱨᱤᱧ ᱫᱩᱲᱩᱵ ᱞᱮᱱᱟ, ᱢᱮᱱᱠᱷᱟᱱ ᱵᱟᱹᱧ ᱫᱟᱲᱮ ᱠᱟᱣᱫᱟ, ᱟᱹᱰᱤ ᱡᱚᱴᱤᱞᱟ᱾" ᱚᱠᱚᱭ ᱞᱟᱹᱭᱟ, "ᱤᱧ ᱱᱮᱴᱣᱟᱨᱠ ᱢᱟᱨᱠᱮᱴᱤᱝ ᱠᱚᱨᱟᱣᱮᱫ ᱛᱟᱦᱮᱸᱫ, ᱟᱹᱰᱤ ᱡᱳᱨᱤᱧ ᱠᱷᱟᱴᱟᱣ ᱟᱠᱟᱱᱟ, ᱢᱮᱱᱠᱷᱟᱱ ᱪᱮᱫ ᱦᱚᱸ ᱵᱟᱝ ᱦᱩᱭ ᱟᱠᱟᱱᱟ᱾" ᱚᱠᱚᱭ ᱞᱟᱹᱭᱟ, "ᱤᱧ ᱵᱤᱡᱽᱱᱮᱥ ᱤᱧ ᱮᱛᱚᱦᱚᱵ ᱞᱮᱫ ᱛᱟᱦᱮᱸᱫ, ᱠᱤᱪᱷᱩ ᱫᱤᱱ ᱯᱚᱨᱮᱧ ᱵᱚᱱᱫᱚ ᱟᱠᱟᱫᱟ᱾" ᱩᱱᱠᱩ ᱦᱚᱲ ᱫᱚ ᱡᱚᱛᱚ ᱦᱟᱹᱨ ᱠᱚ ᱢᱟᱱᱟᱣ ᱟᱠᱟᱫᱟ᱾ ᱟᱨ ᱡᱟᱦᱟᱸᱭ ᱦᱟᱹᱨ ᱠᱚ ᱢᱟᱱᱟᱣᱟ, ᱩᱱᱠᱩ ᱫᱚ ᱩᱱᱤ ᱦᱟᱹᱠᱩ ᱞᱮᱠᱟ ᱜᱮᱠᱚ ᱦᱩᱭᱩᱜᱼᱟ᱾ ᱥᱚᱯᱷᱚᱞᱚᱛᱟ ᱫᱚ ᱟᱹᱰᱤ ᱠᱚᱢ ᱦᱚᱲ ᱛᱟᱞᱟᱨᱮ ᱛᱟᱦᱮᱱ ᱮ ᱠᱩᱥᱤᱭᱟᱜᱼᱟ᱾ ᱟᱨ ᱥᱚᱯᱷᱚᱞ ᱩᱱᱤ ᱜᱮ ᱦᱩᱭᱩᱜᱼᱟᱭ ᱡᱟᱦᱟᱸᱭ ᱫᱤᱱᱟᱹᱢ ᱫᱤᱱ ᱠᱟᱹᱢᱤᱭᱟᱭ, ᱫᱤᱱᱟᱹᱢ ᱫᱤᱱ ᱟᱭᱟᱜ ᱪᱮᱥᱴᱟᱭᱟᱭ, ᱫᱤᱱᱟᱹᱢ ᱫᱤᱱ ᱟᱭᱟᱜ ᱮᱯᱷᱳᱨᱴ ᱮ ᱮᱢᱟ, ᱩᱱᱤ ᱜᱮ ᱥᱚᱯᱷᱚᱞᱮ ᱧᱟᱢᱟ᱾ ᱡᱚᱛᱚ ᱯᱷᱤᱞᱰ ᱨᱮᱜᱮ ᱥᱚᱯᱷᱚᱞ ᱦᱚᱲᱮᱢ ᱧᱟᱢ ᱠᱚᱣᱟ, ᱢᱮᱱᱠᱷᱟᱱ ᱟᱹᱰᱤ ᱦᱚᱲ ᱜᱮ ᱵᱟᱝ ᱥᱚᱯᱷᱚᱞ ᱦᱚᱲᱮᱢ ᱧᱟᱢ ᱠᱚᱣᱟ, ᱚᱥᱚᱯᱷᱚᱞ ᱦᱚᱲᱮᱢ ᱧᱟᱢ ᱠᱚᱣᱟ, ᱯᱷᱮᱞᱤᱭᱚᱨ ᱦᱚᱲᱮᱢ ᱧᱟᱢ ᱠᱚᱣᱟ᱾ ᱢᱮᱱᱠᱷᱟᱱ ᱩᱱᱠᱩ ᱯᱷᱮᱞᱤᱭᱚᱨ ᱦᱚᱲᱟᱜ ᱥᱟᱶ ᱨᱮ ᱟᱞᱚᱢ ᱛᱟᱦᱮᱱᱟ, ᱩᱱᱠᱩᱣᱟᱜ ᱤᱱᱯᱷᱞᱩᱭᱮᱱᱥ ᱨᱮ ᱟᱞᱚᱢ ᱛᱟᱦᱮᱱᱟ᱾ ᱢᱤᱫ ᱫᱷᱟᱣ ᱡᱩᱫᱤ ᱢᱚᱱᱮ ᱡᱤᱣᱤ ᱨᱮᱢ ᱜᱚᱴᱟ ᱟᱠᱟᱫᱟ ᱡᱮ ᱤᱧ ᱥᱚᱯᱷᱚᱞᱤᱧ ᱵᱮᱱᱟᱜᱼᱟ, ᱛᱟᱦᱚᱞᱮ ᱠᱷᱟᱱ ᱫᱚ ᱚᱠᱟ ᱫᱩᱱᱤᱭᱟᱹ ᱨᱮ ᱚᱠᱟ ᱫᱟᱲᱮ ᱦᱚᱸ ᱵᱟᱹᱱᱩᱜᱼᱟ ᱡᱮ ᱟᱢ ᱠᱚ ᱚᱨ ᱫᱟᱲᱮᱭᱟᱢᱟ, ᱚᱠᱚᱭ ᱦᱚᱲ ᱦᱚᱸ ᱵᱟᱹᱱᱩᱜ ᱠᱚᱣᱟ ᱡᱮ ᱟᱢᱟᱜ ᱥᱟᱠᱥᱮᱥ ᱠᱚ ᱟᱠᱚᱴ ᱫᱟᱲᱮᱭᱟᱜᱼᱟ ᱢᱮᱱᱛᱮ᱾ After watching this video, you be unstoppable. ᱵᱷᱤᱰᱤᱭᱳᱢ ᱠᱩᱥᱤᱭᱟᱜ ᱠᱷᱟᱱ ᱞᱟᱭᱤᱠ ᱜᱚᱫ ᱠᱟᱜ ᱢᱮ, ᱢᱤᱫᱴᱟᱝ ᱥᱮᱭᱟᱨ ᱜᱚᱫ ᱠᱟᱜ ᱢᱮ, ᱟᱨ ᱱᱚᱝᱠᱟᱱ ᱵᱷᱤᱰᱤᱭᱳ ᱧᱟᱢ ᱞᱟᱹᱜᱤᱫ ᱪᱮᱱᱮᱞ ᱥᱟᱵᱥᱠᱨᱟᱭᱤᱵ ᱠᱟᱜ ᱢᱮ, ᱟᱨ ᱥᱟᱶᱨᱮ ᱛᱟᱦᱮᱱ ᱢᱮ, ᱡᱚᱯᱲᱟᱣ ᱛᱟᱦᱮᱱ ᱢᱮ, ᱟᱨ ᱟᱢᱛᱮ ᱟᱢ ᱵᱮᱱᱟᱜ ᱢᱮ᱾ ᱜᱳ ᱮᱱᱴᱟᱨᱯᱨᱮᱱᱤᱭᱚᱨ᱾